ᱥᱮᱸᱜᱮᱞ ᱮᱢ ᱡᱩᱞ ᱟᱫᱮᱭᱟ ᱵᱮᱴᱟ? ᱵᱟᱝᱟ ᱭᱳ, ᱰᱨᱚᱵᱟ ᱥᱮᱸᱜᱮᱞ ᱤᱧ ᱡᱩᱞ ᱟᱭ ᱠᱟᱱ ᱛᱟᱦᱮᱱᱟ, ᱢᱮᱱᱠᱷᱟᱱ ᱫᱟᱞ ᱠᱤᱫᱤᱧᱟᱭ᱾ ᱳ ᱵᱮᱴᱟ, ᱥᱮᱸᱜᱮᱞ ᱮᱢ ᱡᱩᱞ ᱟᱭ ᱠᱟᱱ ᱛᱟᱦᱮᱱᱟ? ᱤᱧ ᱜᱤᱧ ᱜᱟᱹᱞᱛᱤ ᱠᱮᱫᱟ ᱞᱟᱹᱭ ᱨᱮ᱾ ᱤᱧ ᱛᱮᱜᱮ ᱮᱲᱮ ᱠᱷᱤᱧ ᱤᱫᱤᱭᱟᱭᱟ᱾ ᱵᱟᱹᱦᱩ, ᱥᱮᱸᱜᱮᱞ ᱟᱹᱜᱩᱣᱟᱫ ᱞᱮ᱾ ᱦᱚ, ᱱᱤᱛᱚᱜ ᱫᱚ ᱵᱮᱥ ᱜᱮᱞᱮ ᱟᱹᱭᱠᱟᱹᱣ ᱮᱫᱟ᱾ ᱫᱟᱠᱟ ᱞᱚ ᱠᱟᱛᱮ ᱞᱤᱧ ᱦᱟᱹᱨᱩᱵ ᱦᱚᱴᱚ ᱠᱟᱫᱟ ᱵᱩᱨᱥᱤ ᱪᱮᱛᱟᱱ ᱨᱮ᱾ ᱵᱩᱨᱥᱤ ᱪᱮᱛᱟᱱ ᱨᱮ? ᱪᱮᱫ ᱞᱟᱹᱜᱤᱫ ᱵᱟᱹᱦᱩ? ᱟᱞᱚ ᱨᱮᱭᱟᱲᱚᱜ ᱞᱟᱹᱜᱤᱫ᱾ ᱟᱵᱮᱱ ᱢᱟ ᱱᱤᱛ ᱦᱟᱹᱨᱤᱡ ᱫᱟᱹᱛᱟᱹᱱᱤ ᱦᱚᱸ ᱵᱟᱵᱮᱱ ᱫᱟᱹᱛᱟᱹᱱᱤ ᱠᱟᱱ᱾ ᱟᱪᱪᱷᱟ, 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 ᱟᱪᱪᱷᱟ᱾ ᱟᱵᱮᱱ ᱞᱮᱠᱟᱱ ᱵᱟᱹᱵᱩ, ᱟᱨ ᱟᱵᱮᱱ ᱞᱮᱠᱟ ᱠᱤᱢᱤ, ᱥᱟᱱᱟᱢ ᱦᱟᱲᱟᱢ ᱠᱚᱠᱚ ᱧᱟᱢ ᱠᱟᱠᱚ᱾ ᱟᱹᱞᱤᱧ ᱫᱚᱞᱤᱧ ᱪᱟᱞᱟᱜ ᱠᱟᱱᱟ ᱠᱷᱟᱹᱨᱟᱹᱭ ᱥᱮᱫ᱾ ᱢᱮᱱ ᱵᱮᱴᱟ, ᱟᱢ ᱦᱚᱸ ᱥᱠᱩᱞ ᱪᱟᱞᱟᱜ ᱢᱮ ᱫᱟᱠᱟ ᱡᱚᱢ ᱠᱟᱛᱮ, ᱦᱳᱭ᱾